ᱫᱟᱜ ᱠᱚᱦᱚᱸ ᱵᱟᱵᱚᱱ ᱵᱟᱪᱷᱟᱣᱟ, ᱡᱚᱫ ᱯᱷᱟᱨᱪᱟ ᱠᱟᱛᱮ ᱵᱚᱱ ᱪᱚᱲᱟᱣ ᱜᱮᱭᱟ᱾ ᱟᱫᱚ ᱯᱩᱨᱟᱹ ᱡᱚᱫ ᱦᱟᱣᱮᱫ ᱩᱛᱟᱹᱨ ᱠᱮᱜᱼᱟ᱾ ᱟᱫᱚ ᱯᱷᱟᱭᱱᱟᱞᱤ ᱱᱟᱦᱟᱜ ᱱᱚᱣᱟ ᱵᱟᱞᱤ ᱪᱚᱠ ᱥᱴᱮᱥᱚᱱ ᱥᱮᱴᱮᱨ ᱦᱩᱭ ᱟᱠᱟᱱᱟ᱾ ᱥᱟᱱᱟᱢ ᱜᱟᱛᱮ ᱠᱚ ᱵᱷᱟᱜᱮ ᱛᱟᱦᱮᱱ ᱯᱮ, ᱟᱞᱮ ᱦᱚᱸ ᱵᱷᱟᱜᱮ ᱜᱮ ᱦᱮᱱᱟᱜ ᱞᱮᱭᱟ᱾ ᱟᱨ ᱟᱢ ᱠᱟᱹᱴᱤᱡ ᱞᱟᱹᱭ ᱛᱟᱵᱚᱱ ᱢᱮ᱾ ᱟᱫᱚ ᱛᱟᱵᱚᱱ ᱱᱟᱦᱟᱜ ᱢᱟᱞ ᱫᱚ ᱱᱟᱦᱟᱜ ᱱᱚᱣᱟ ᱵᱷᱤᱛᱤᱨ ᱨᱮ ᱢᱮᱱᱟᱜᱼᱟ, ᱦᱮᱸ ᱪᱮ? ᱟᱫᱚ ᱩᱰᱩᱠᱮᱫ ᱛᱟᱵᱚᱱ ᱱᱟᱦᱟᱜ᱾ ᱩᱱᱤ ᱥᱚᱜᱟ ᱜᱮ ᱧᱮᱞ ᱯᱮ ᱚᱠᱟ ᱞᱮᱠᱟ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱛᱟᱹᱨᱤᱠᱷ ᱫᱚ ᱦᱩᱭᱩᱜ ᱠᱟᱱᱟ 25 ᱥᱮᱯᱴᱮᱢᱵᱚᱨ, ᱟᱨ ᱤᱧ ᱫᱚ ᱛᱟᱵᱚᱱ ᱢᱤᱱᱟᱹᱧᱟ ᱱᱟᱦᱟᱜ ᱱᱚᱣᱟ ᱫᱚ ᱫᱷᱚᱞᱵᱷᱩᱢᱜᱚᱲ ᱨᱮᱞᱣᱮ ᱥᱴᱮᱥᱚᱱ, ᱦᱮᱸ ᱪᱮ᱾ ᱟᱹᱰᱤ ᱫᱤᱱ ᱱᱟᱦᱟᱜ ᱵᱞᱚᱜ ᱵᱟᱝ ᱦᱮᱡ ᱵᱟᱲᱟ ᱞᱮᱱᱟ, ᱠᱟᱨᱚᱱ ᱫᱚ ᱟᱹᱰᱤ ᱡᱳᱨ ᱵᱤᱡᱤ ᱛᱟᱦᱮᱸ ᱦᱩᱭᱩᱜ ᱠᱟᱱᱟ ᱱᱤᱭᱟᱹ ᱜᱷᱟᱹᱲᱤ, ᱦᱮᱸ ᱪᱮ᱾ ᱟᱨ ᱱᱚᱛᱮ ᱡᱟᱛᱨᱟ ᱥᱮᱱ ᱦᱚᱸ ᱵᱟᱝ ᱪᱟᱞᱟᱣ ᱫᱟᱲᱮ ᱦᱩᱭᱩᱜ ᱠᱟᱱᱟ᱾ ᱛᱚ ᱟᱹᱰᱤ ᱜᱟᱱ ᱯᱮ ᱠᱚᱢᱮᱱᱴ ᱮᱫ ᱛᱟᱦᱮᱸᱫ, "ᱫᱟᱫᱟ, ᱵᱷᱤᱰᱤᱭᱳ ᱱᱟᱦᱟᱜ ᱟᱹᱜᱩᱭ ᱢᱮ ᱡᱟᱛᱨᱟ ᱵᱟᱨᱮᱛᱮ᱾" ᱛᱚ ᱡᱟᱛᱨᱟ ᱞᱟᱹᱜᱤᱫ ᱵᱷᱤᱰᱤᱭᱳ ᱵᱮᱱᱟᱣ ᱨᱮᱱᱟᱜ ᱴᱟᱭᱤᱢ ᱦᱚᱸ ᱵᱟᱹᱧ ᱧᱟᱢᱮᱜᱼᱟ, ᱥᱮ ᱪᱮᱫ ᱠᱚ ᱞᱟᱹᱭᱟ, ᱮᱰᱤᱴᱤᱝ ᱞᱟᱹᱜᱤᱫ ᱴᱟᱭᱤᱢ ᱦᱚᱸ ᱵᱟᱹᱧ ᱧᱟᱢᱟ᱾ ᱚᱱᱟ ᱠᱷᱟᱹᱛᱤᱨ ᱵᱞᱚᱜ ᱦᱚᱸ ᱵᱟᱝ ᱦᱤᱡᱩᱜ ᱠᱟᱱᱟ, ᱡᱟᱛᱨᱟ ᱟᱯᱰᱮᱴ ᱦᱚᱸ ᱵᱟᱭ ᱦᱤᱡᱩᱜ ᱠᱟᱱᱟ, ᱪᱮᱫ ᱦᱚᱸ ᱵᱟᱭ ᱦᱤᱡᱩᱜ ᱠᱟᱱᱟ, ᱦᱮᱸ ᱪᱮ᱾ ᱦᱚᱞᱟ ᱢᱚᱴᱟᱢᱩᱴᱤ ᱧᱤᱫᱟᱹ 12ᱴᱟ ᱫᱷᱟᱹᱵᱤᱡ ᱠᱟᱹᱢᱤ ᱦᱩᱭᱱᱟ, ᱛᱟᱨᱯᱚᱨᱮ ᱡᱟᱹᱯᱤᱫ ᱦᱩᱭᱱᱟ ᱜᱩᱴᱮ ᱥᱮᱱ, ᱛᱟᱨᱯᱚᱨᱮ ᱟᱨᱦᱚᱸ 4ᱴᱟ ᱨᱤᱧ ᱵᱮᱨᱮᱫ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 5:45ᱴᱟ, ᱦᱮᱸ ᱥᱮ᱾ ᱟᱨ ᱴᱷᱤᱠ ᱜᱮᱭᱟ ᱛᱟᱵᱚᱱ ᱦᱟᱸᱜ, ᱤᱧ ᱱᱚᱰᱮ ᱱᱟᱦᱟᱜ ᱮᱠᱞᱟ ᱜᱤᱧ ᱫᱮᱡᱚᱜᱼᱟ, ᱵᱟᱨᱭᱟᱧ ᱴᱤᱠᱤᱴ ᱟᱠᱟᱫᱼᱟ᱾ ᱟᱨ ᱟᱛᱨᱟ ᱨᱮ ᱱᱟᱦᱟᱜ ᱵᱤᱨᱵᱷᱟᱱ ᱵᱟᱹᱵᱩᱭ ᱫᱮᱡᱚᱜᱼᱟ ᱱᱟᱦᱟᱜ᱾ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟ ᱛᱤᱧ ᱪᱟᱞᱟᱜ ᱠᱟᱱᱟ ᱱᱟᱦᱟᱜ, ᱚᱠᱟ ᱛᱮᱞᱤᱧ ᱪᱟᱞᱟᱜ ᱠᱟᱱᱟ, ᱪᱮᱫ ᱠᱷᱟᱹᱛᱤᱨ ᱞᱤᱧ ᱪᱟᱞᱟᱜ ᱠᱟᱱᱟ, ᱡᱚᱛᱚ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ᱾ ᱟᱨ ᱛᱟᱺᱜᱤ ᱛᱟᱦᱮᱱ ᱯᱮ ᱱᱟᱦᱟᱜ, ᱟᱹᱰᱤ ᱩᱥᱟᱹᱨᱟ ᱱᱟᱦᱟᱜ ᱡᱟᱛᱨᱟ ᱵᱷᱤᱰᱤᱭᱳ ᱠᱚ ᱱᱟᱦᱟᱜ ᱦᱤᱡᱩᱜᱼᱟ, ᱦᱮᱸ ᱪᱮ᱾ ᱟᱫᱚ ᱛᱟᱵᱚᱱ ᱱᱟᱦᱟᱜ ᱱᱤᱡᱮ ᱫᱚ ᱱᱟᱦᱟᱜ ᱵᱟᱹᱧ ᱵᱟᱰᱟᱭ ᱟᱠᱟᱫᱼᱟ ᱚᱠᱟᱨᱮ ᱱᱟᱦᱟᱜ, ᱚᱠᱟ ᱯᱞᱟᱴᱯᱷᱚᱨᱢ ᱨᱮ ᱱᱟᱦᱟᱜ ᱴᱨᱮᱱ ᱫᱚ ᱱᱟᱦᱟᱜ ᱞᱟᱜᱟᱜᱼᱟ, ᱦᱮᱸ ᱪᱮ᱾ ᱟᱫᱚ ᱚᱱᱟᱛᱮ ᱪᱮᱛᱟᱱ ᱨᱮ ᱢᱤᱱᱟᱹᱧᱟ, ᱥᱟᱺᱜᱤᱧ ᱠᱷᱚᱱᱟᱜ ᱱᱟᱦᱟᱜ ᱤᱧ ᱠᱚᱭᱚᱜ ᱟᱠᱟᱫᱼᱟ, ᱚᱱᱟ ᱚᱠᱟ ᱥᱚᱡᱷᱮ ᱦᱤᱡᱩᱜ ᱠᱟᱱᱟ ᱱᱟᱦᱟᱜ, ᱚᱠᱟ ᱯᱞᱟᱴᱯᱷᱚᱨᱢ ᱨᱮ ᱦᱤᱡᱩᱜᱼᱟ, ᱚᱸᱰᱮ ᱱᱟᱦᱟᱜ ᱫᱟᱹᱲ ᱟᱬᱜᱚ ᱦᱩᱭᱩᱜᱼᱟ, ᱦᱮᱸ ᱪᱮ᱾ ᱯᱩᱨᱟᱹ ᱟᱹᱰᱤ ᱪᱮᱦᱨᱟ ᱜᱮ ᱧᱮᱞᱚᱜ ᱠᱟᱱᱟ᱾ ᱱᱮᱛᱟᱨ ᱫᱚ ᱪᱷᱤᱢ ᱪᱷᱟᱢ ᱜᱮᱠᱚ ᱵᱮᱱᱟᱣ ᱪᱟᱵᱟ ᱟᱠᱟᱫ, ᱜᱚᱴᱟ ᱯᱩᱨᱟᱹ ᱤᱱᱰᱤᱭᱟ ᱰᱮᱵᱷᱞᱚᱯᱚᱜ ᱠᱟᱱᱟ, ᱦᱮᱸ ᱪᱮ᱾ ᱟᱨ ᱴᱨᱮᱱ ᱫᱚ ᱱᱟᱦᱟᱜ ᱜᱷᱟᱴᱥᱤᱞᱟᱹᱭ ᱯᱟᱨᱚᱢ ᱟᱠᱟᱜᱼᱟ᱾ ᱟᱫᱚ ᱛᱟᱵᱚᱱ ᱱᱟᱦᱟᱜ ᱛᱮᱦᱮᱧ ᱫᱷᱟᱹᱵᱤᱡ ᱱᱟᱦᱟᱜ ᱵᱟᱹᱧ ᱞᱟᱹᱭ ᱟᱠᱟᱫ ᱯᱮᱭᱟ ᱱᱟᱦᱟᱜ ᱚᱠᱟ ᱯᱟᱨᱴᱤ ᱨᱤᱧ ᱡᱟᱛᱨᱟᱭᱮᱜᱼᱟ, ᱦᱮᱸ ᱪᱮ᱾ ᱟᱫᱚ ᱯᱟᱨᱴᱤ ᱢᱟ ᱱᱟᱦᱟᱜ ᱚᱱᱠᱟ ᱢᱟ ᱟᱹᱰᱤ ᱜᱟᱱ ᱠᱚ ᱞᱟᱹᱭᱮᱫ ᱛᱟᱦᱮᱸᱫ, ᱡᱷᱚᱛᱚ ᱜᱮ ᱜᱚᱲᱚ ᱠᱚ ᱠᱷᱚᱡᱚᱜ ᱠᱟᱱ ᱛᱟᱦᱮᱸᱫ, ᱦᱮᱸ ᱥᱮ᱾ ᱟᱨ ᱱᱤᱛᱚᱜ ᱫᱚ ᱟᱵᱚ ᱠᱚ ᱫᱚ ᱱᱟᱦᱟᱜ ᱥᱴᱩᱰᱤᱭᱳ ᱠᱚ ᱠᱟᱹᱴᱤᱡ ᱡᱟᱹᱥᱛᱤ ᱪᱟᱯ ᱯᱟᱲᱟᱣ ᱠᱟᱱᱟ ᱥᱮ, ᱟᱫᱚ ᱚᱱᱟ ᱠᱷᱟᱹᱛᱤᱨ ᱱᱟᱦᱟᱜ ᱟᱫᱚ ᱡᱟᱛᱨᱟ ᱫᱚᱵᱚᱱ ᱵᱟᱝ ᱧᱚᱜᱟᱜ ᱠᱟᱱᱟ, ᱠᱚᱢ ᱠᱚᱢ ᱤᱫᱤᱭᱮᱫᱼᱟ ᱵᱚᱱ ᱡᱟᱛᱨᱟ, ᱦᱮᱸ ᱪᱮ᱾ ᱢᱤᱫ ᱫᱷᱟᱣ ᱨᱮ ᱡᱟᱛᱨᱟ ᱵᱟᱹᱜᱤ ᱦᱚᱸᱛᱚ ᱟᱯᱮ ᱠᱚᱯᱮ ᱟᱹᱲᱤᱥᱚᱜᱼᱟ, ᱦᱮᱸ ᱪᱮ, ᱫᱟᱫᱟ ᱟᱫᱚ ᱵᱟᱭ ᱧᱟᱢᱚᱜ ᱠᱟᱱᱟ ᱧᱟᱯᱟᱢ ᱠᱚ, ᱦᱮᱸ ᱪᱮ᱾ ᱟᱫᱚ ᱟᱯᱮ ᱥᱟᱞᱟᱜ ᱡᱟᱦᱟᱸ ᱛᱤᱥ ᱠᱚᱨᱮ ᱧᱟᱯᱟᱢ ᱵᱟᱲᱟ ᱞᱟᱹᱜᱤᱫ ᱱᱟᱦᱟᱜ ᱱᱚᱝᱠᱟ ᱴᱩᱠ ᱴᱟᱠ ᱱᱟᱦᱟᱜ ᱯᱨᱳᱜᱨᱟᱢ ᱦᱩᱭᱩᱜ ᱠᱟᱱᱟ, ᱦᱮᱸ ᱪᱮ᱾ ᱟᱨ ᱚᱠᱟ ᱯᱟᱨᱴᱤ ᱨᱮ ᱪᱟᱞᱟᱣ ᱦᱩᱭᱩᱜ ᱠᱟᱱᱟ ᱱᱟᱦᱟᱜ, ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ, ᱢᱩᱪᱟᱹᱫ ᱱᱟᱦᱟᱜ ᱤᱧ ᱞᱟᱹᱭ ᱟᱯᱮᱭᱟ, ᱦᱮᱸ ᱪᱮ᱾ ᱟᱫᱚ ᱵᱷᱟᱹᱭ ᱞᱟᱹᱭ ᱠᱮᱜᱼᱟᱭ ᱢᱤᱫᱴᱟᱝ ᱟᱭᱳ ᱦᱚᱲ, ᱮᱞᱟᱣᱩᱱᱥ ᱠᱮᱜᱼᱟᱭ, ᱦᱮᱸ ᱪᱮ? ᱟᱫᱚ ᱚᱱᱟ ᱫᱚ ᱱᱟᱦᱟᱜ 4 ᱱᱚᱢᱵᱚᱨ ᱯᱞᱟᱴᱯᱷᱚᱨᱢ ᱨᱮ ᱦᱤᱡᱩᱜᱼᱟ᱾ ᱟᱫᱚ ᱦᱟᱱᱟ ᱢᱩᱪᱟᱹᱫ ᱠᱷᱚᱱᱟᱜ 1, 2, 3 ᱟᱨ 4 ᱫᱚ ᱱᱟᱦᱟᱜ ᱱᱚᱜᱼᱚ ᱱᱟ ᱠᱟᱱᱟ ᱱᱟᱦᱟᱜ, ᱦᱮᱸ ᱪᱮ? ᱱᱚᱜᱼᱚ ᱱᱟ ᱯᱞᱟᱴᱯᱷᱚᱨᱢ ᱨᱮ ᱱᱟᱦᱟᱜ ᱦᱤᱡᱩᱜᱼᱟ᱾ ᱟᱫᱚ ᱱᱤᱛᱚᱜ ᱫᱚ ᱵᱟᱹᱭ ᱵᱟᱹᱭ ᱛᱮᱵᱚᱱ ᱟᱬᱜᱚ ᱤᱫᱤᱜᱼᱟ᱾ ᱦᱟᱯᱮ ᱡᱚᱭ ᱨᱮᱞ ᱜᱟᱹᱰᱤ ᱛᱤᱸᱜᱩ ᱞᱮᱱ ᱢᱮ᱾ ᱯᱷᱟᱭᱱᱟᱞᱤ ᱛᱟᱵᱚᱱ ᱱᱚᱰᱮ ᱱᱟᱦᱟᱜ ᱵᱤᱨᱵᱷᱟᱱ ᱵᱟᱹᱵᱩᱭ ᱥᱮᱴᱮᱨ ᱮᱱᱟ ᱟᱨ ᱫᱮᱡ ᱩᱛᱟᱹᱨ ᱟᱠᱟᱱᱟ, ᱦᱮᱸ ᱪᱮ? ᱟᱨ ᱫᱟᱜ ᱛᱮ ᱱᱚᱜᱼᱚ ᱱᱚᱝᱠᱟ ᱡᱟᱱᱞᱟ ᱠᱚᱠᱚ ᱡᱷᱤᱡ ᱠᱟᱜᱼᱟ ᱛᱚ, ᱟᱫᱚ ᱥᱤᱴ ᱠᱚᱫᱚ ᱱᱟᱦᱟᱜ ᱞᱚᱦᱚᱫ ᱪᱟᱵᱟ ᱟᱠᱟᱱᱟ, ᱦᱮᱸ ᱪᱮ? ᱟᱫᱚ ᱟᱵᱚ ᱢᱟ ᱞᱚᱦᱚᱫᱟᱜ ᱠᱚᱦᱚᱸ ᱵᱟᱵᱚᱱ ᱵᱟᱪᱷᱟᱣᱟ, ᱡᱚᱫ ᱯᱷᱟᱨᱪᱟ ᱠᱟᱛᱮ ᱵᱚᱱ ᱪᱚᱲᱟᱣ ᱜᱮᱭᱟ᱾ ᱟᱫᱚ ᱟᱹᱰᱤᱜᱟᱱ ᱚᱱᱠᱟ ᱞᱚᱦᱚᱫᱟᱜ ᱡᱚᱫ ᱯᱷᱟᱨᱪᱟ ᱠᱟᱛᱮ ᱵᱚᱱ ᱪᱚᱲᱟᱣ ᱠᱟᱜᱼᱟ ᱟᱵᱚ ᱫᱚ, ᱦᱮᱸ ᱪᱮ? ᱟᱫᱚ ᱚᱱᱟᱜᱮ ᱪᱮᱫ ᱞᱮᱠᱟᱭ ᱡᱚᱫ ᱯᱷᱟᱨᱪᱟᱭᱟ ᱵᱤᱨᱵᱷᱟᱱ ᱵᱟᱹᱵᱩ᱾ ᱞᱩᱜᱽᱲᱤ ᱠᱚᱢᱟ ᱵᱟᱹᱱᱩᱜᱼᱟ, ᱟᱫᱚ ᱚᱱᱮ ᱚᱱᱟ ᱠᱟᱜᱚᱡᱮ ᱩᱰᱩᱠ ᱠᱮᱜᱼᱟ ᱟᱫᱚ᱾ No, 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 no. ᱡᱚᱫ ᱩᱛᱟᱹᱨ ᱠᱮᱜᱼᱟ ᱟᱫᱚ᱾ ᱦᱳᱭ ᱮᱱᱟ, ᱦᱮᱸ? ᱯᱩᱨᱟᱹ᱾ ᱱᱤᱛᱚᱜ ᱫᱚ ᱜᱟᱱᱚᱜᱼᱟ᱾ ᱦᱮᱸ, ᱪᱚᱞᱚ, ᱫᱩᱲᱩᱵ ᱢᱮ᱾ ᱤᱧ ᱡᱚᱠᱷᱚᱱ ᱯᱨᱚᱛᱷᱚᱢ ᱤᱧ ᱫᱮᱡ ᱮᱱᱟ, ᱩᱱᱫᱚ ᱮᱠᱫᱚᱢ ᱦᱟᱱᱟ ᱢᱟᱲᱟᱝ ᱩᱛᱟᱹᱨ ᱨᱤᱧ ᱫᱮᱡ ᱞᱮᱱᱟ, ᱦᱮᱸ ᱥᱮ, ᱯᱩᱨᱟᱹ ᱤᱧᱡᱤᱱ ᱥᱩᱨ ᱨᱮ᱾ ᱟᱫᱚ ᱤᱧᱡᱤᱱ ᱫᱚᱢᱮ ᱦᱚᱴᱚ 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 ᱥᱟᱰᱮ ᱠᱟᱱᱟ ᱥᱮ, ᱟᱫᱚ ᱵᱤᱨᱵᱷᱟᱱ ᱵᱟᱹᱵᱩᱭ ᱫᱮᱡ ᱮᱱ ᱠᱷᱟᱱ ᱟᱫᱚ ᱞᱤᱧ ᱩᱪᱟᱹᱲ ᱮᱱᱟ᱾ ᱟᱫᱚ ᱱᱚᱣᱟ ᱠᱚ ᱫᱚᱧ ᱧᱮᱞ ᱤᱫᱤ ᱞᱮᱫᱼᱟ ᱮᱱᱟᱝ, ᱯᱩᱨᱟᱹ ᱚᱫᱟ ᱜᱮ ᱛᱟᱦᱮᱸ ᱠᱟᱱᱟ᱾ ᱟᱫᱚ ᱱᱤᱛᱚᱜ ᱫᱚ ᱡᱚᱫ ᱯᱷᱟᱨᱪᱟ ᱠᱟᱛᱮ ᱞᱤᱧ ᱪᱚᱲᱟᱣ ᱜᱚᱫ ᱠᱟᱫᱟ᱾ ᱥᱮ ᱵᱤᱨᱵᱷᱟᱱ ᱵᱟᱹᱵᱩ, ᱪᱮᱫ ᱮᱢ ᱞᱟᱹᱭᱮᱜᱼᱟ? ᱟᱹᱰᱤ ᱪᱮᱦᱨᱟ ᱜᱟᱱ ᱮᱱᱟ, ᱱᱚᱣᱟ ᱡᱟᱱᱞᱟ ᱠᱚ ᱥᱤᱧ ᱠᱮᱜᱼᱟ᱾ ᱨᱤᱯᱷᱨᱮᱥ ᱵᱟᱝ ᱦᱩᱭᱩᱜᱼᱟ᱾ ᱦᱳᱭ, ᱦᱳᱭ᱾ ᱟᱫᱚ ᱯᱷᱟᱭᱱᱟᱞᱤ ᱱᱚᱣᱟ ᱫᱚ ᱱᱟᱦᱟᱜ ᱪᱮᱫ ᱠᱚ ᱢᱮᱛᱟᱜᱼᱟ, ᱠᱷᱚᱲᱚᱜᱽᱯᱩᱨ ᱴᱮᱥᱚᱱ ᱞᱤᱧ ᱥᱮᱴᱮᱨ ᱟᱠᱟᱜᱼᱟ᱾ ᱟᱨ ᱱᱚᱜᱼᱚ ᱱᱚᱝᱠᱟ ᱧᱮᱞᱚᱜᱼᱟ ᱯᱩᱨᱟᱹ ᱞᱚᱵ ᱜᱮ ᱴᱮᱥᱚᱱ ᱫᱚ᱾ ᱛᱟᱵᱚᱱ ᱱᱤᱛᱚᱜ ᱫᱚ ᱦᱟᱸᱜ ᱴᱟᱭᱤᱢ ᱫᱚ ᱱᱟᱦᱟᱜ 9ᱴᱟ ᱥᱟᱰᱮᱭᱮᱱᱟ᱾ ᱟᱨ ᱱᱚᱰᱮ ᱱᱟᱦᱟᱜ ᱞᱤᱧ ᱡᱚᱢ ᱞᱟᱹᱜᱤᱫ ᱱᱟᱦᱟᱜ, ᱪᱮᱫ ᱞᱤᱧ ᱡᱚᱢ ᱞᱟᱹᱜᱤᱫ ᱱᱟᱦᱟᱜ? ᱡᱟᱦᱟᱸ ᱜᱮ ᱧᱟᱢᱚᱜ ᱠᱟᱱᱟ ᱱᱟᱥᱛᱟ ᱵᱟᱥᱮ᱾ ᱟᱫᱚ ᱦᱟᱱᱛᱮ ᱨᱮ ᱱᱟᱦᱟᱜ ᱱᱟᱥᱛᱟ ᱴᱟᱭᱤᱢ ᱵᱟᱝ ᱧᱟᱢ ᱞᱮᱱᱟ ᱥᱮ, ᱦᱮᱸ ᱥᱮ? ᱱᱚᱜᱼᱚᱭ ᱛᱟᱨᱟᱱ ᱯᱩᱨᱤ᱾ ᱦᱳᱭ᱾ ᱯᱤᱴᱷᱟᱹ ᱞᱮᱠᱟᱱᱟᱜ, ᱦᱮᱸ ᱥᱮ? ᱦᱳᱭ᱾ ᱟᱨ ᱤᱧᱟᱹᱜ ᱦᱚᱸ ᱥᱮᱴᱮᱨᱮᱱᱟ ᱱᱚᱣᱟ᱾ ᱴᱷᱤᱠ ᱜᱮᱭᱟ, ᱵᱚᱱ ᱡᱚᱢ ᱞᱮᱜᱮ ᱱᱤᱛᱚᱜ ᱫᱚ᱾ ᱟᱫᱚ ᱛᱟᱵᱚᱱ ᱱᱤᱛᱚᱜ ᱫᱚ ᱱᱟᱥᱛᱟ ᱠᱚ ᱡᱚᱢ ᱵᱟᱲᱟ ᱠᱟᱛᱮ ᱱᱤᱛᱚᱜ ᱫᱚ ᱟᱨᱦᱚᱸ ᱱᱚᱣᱟ ᱳᱵᱷᱟᱨ ᱵᱨᱤᱡᱽ ᱪᱮᱛᱟᱱ ᱪᱮᱛᱟᱱ ᱛᱮ ᱴᱮᱥᱚᱱ ᱥᱮᱱ ᱞᱤᱧ ᱪᱟᱞᱟᱜ ᱠᱟᱱᱟ ᱱᱟᱦᱟᱜ᱾ ᱚᱠᱟ ᱯᱞᱟᱴᱯᱷᱚᱨᱢ ᱨᱮ ᱱᱟᱦᱟᱜ ᱴᱨᱮᱱ ᱦᱤᱡᱩᱜ ᱠᱟᱱᱟ ᱱᱟᱦᱟᱜ, ᱧᱮᱞᱟᱵᱚᱱ᱾ ᱟᱫᱚ ᱛᱟᱵᱚᱱ ᱟᱨᱦᱚᱸ ᱫᱚᱦᱲᱟ ᱛᱮ ᱱᱟᱦᱟᱜ ᱱᱚᱣᱟ ᱱᱤᱛᱚᱜ ᱫᱚ ᱱᱟᱦᱟᱜ ᱠᱷᱚᱲᱚᱜᱽᱯᱩᱨ ᱴᱮᱥᱚᱱ ᱨᱮ ᱱᱟᱦᱟᱜ ᱢᱤᱫᱴᱟᱝ ᱴᱨᱮᱱ ᱞᱤᱧ ᱛᱟᱺᱜᱤ ᱟᱠᱟᱫᱼᱟ᱾ ᱱᱚᱣᱟ ᱫᱚ ᱱᱟᱦᱟᱜ ᱚᱠᱟ ᱴᱨᱮᱱ ᱠᱟᱱᱟ? ᱢᱮᱫᱽᱱᱤᱯᱩᱨ ᱦᱟᱣᱲᱟ ᱞᱳᱠᱟᱞ ᱛᱮ ᱱᱟᱦᱟᱜ ᱞᱤᱧ ᱪᱟᱞᱟᱜᱼᱟ, ᱱᱚᱰᱮ ᱠᱷᱚᱱᱟᱜ ᱵᱟᱹᱞᱤ ᱪᱚᱠ ᱫᱷᱟᱹᱵᱤᱡ, ᱦᱮᱸ ᱥᱮ᱾ ᱱᱟᱦᱟᱜ ᱟᱹᱞᱤᱧ ᱡᱟᱦᱟᱸ ᱴᱨᱮᱱ ᱛᱮᱞᱤᱧ ᱦᱮᱡ ᱮᱱᱟ, ᱚᱱᱟ ᱠᱟᱹᱴᱤᱡ ᱱᱟᱥᱮᱱᱟᱜ ᱞᱮᱴ ᱠᱮᱜᱼᱟ ᱥᱮ, ᱟᱫᱚ ᱚᱱᱟᱛᱮ ᱱᱚᱰᱮ ᱠᱷᱚᱱᱟᱜ ᱡᱟᱦᱟᱸ ᱴᱨᱮᱱ ᱛᱟᱦᱮᱸ ᱠᱟᱱᱟ, ᱦᱟᱣᱲᱟ, ᱚᱱᱟ ᱵᱟᱹᱞᱤᱧ ᱦᱮᱡ ᱧᱟᱢ ᱫᱟᱲᱮᱭᱟᱫᱟ᱾ ᱟᱫᱚ ᱠᱤᱪᱷᱩ ᱞᱤᱧ ᱴᱟᱭᱤᱢ ᱞᱤᱧ ᱧᱟᱢ ᱠᱮᱜᱼᱟ ᱱᱟᱥᱛᱟ ᱞᱟᱹᱜᱤᱫ, ᱛᱚ ᱡᱟᱦᱳ ᱱᱟᱥᱛᱟ ᱦᱩᱭᱱᱟ᱾ ᱟᱨ ᱱᱤᱛᱚᱜ ᱫᱚ ᱱᱟᱜ ᱟᱨ ᱢᱤᱫᱴᱟᱝ ᱴᱨᱮᱱ ᱨᱮᱵᱚᱱ ᱫᱮᱡᱚᱜ ᱞᱟᱹᱜᱤᱫ, ᱱᱚᱛᱮ ᱠᱷᱚᱱᱟᱜ ᱦᱤᱡᱩᱜ ᱠᱟᱱᱟ᱾ ᱟᱨ ᱦᱚᱲ ᱠᱚᱦᱚᱸ ᱯᱩᱨᱟᱹ ᱠᱚ ᱞᱟᱭᱤᱱ ᱟᱠᱟᱱᱟ ᱞᱚᱵ ᱜᱮ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱚᱱᱟ ᱴᱨᱮᱱ ᱱᱟᱜ ᱯᱞᱟᱴᱯᱷᱚᱨᱢ ᱱᱟᱜ ᱮ ᱪᱮᱧᱡᱽ ᱠᱮᱜᱼᱟ᱾ ᱟᱫᱚ ᱫᱮᱠᱷᱟᱣᱮᱫ ᱛᱟᱦᱮᱱᱟ 8 ᱱᱚᱢᱵᱚᱨ ᱨᱮ, ᱟᱨ 8 ᱱᱚᱢᱵᱚᱨ ᱨᱮᱞᱤᱧ ᱛᱟᱺᱜᱤ ᱞᱮᱜᱼᱟ᱾ ᱟᱫᱚ ᱮᱱᱟᱣᱩᱱᱥ ᱠᱮᱜᱼᱟ ᱡᱮ 4 ᱱᱚᱢᱵᱚᱨ ᱨᱮ ᱦᱤᱡᱩᱜ ᱠᱟᱱᱟ᱾ ᱟᱫᱚ ᱱᱟᱜ ᱱᱤᱛᱚᱜ ᱫᱚ 4 ᱱᱚᱢᱵᱚᱨ ᱵᱚᱱ ᱪᱟᱞᱟᱜ ᱠᱟᱱᱟ᱾ ᱯᱩᱨᱟᱹ ᱦᱚᱲ ᱠᱚ ᱦᱚᱨᱚᱵᱚᱨᱚ ᱠᱚ ᱪᱟᱞᱟᱜ ᱠᱟᱱᱟ᱾ ᱟᱫᱚ ᱛᱟᱵᱚᱱ ᱯᱩᱨᱟᱹ ᱳᱵᱷᱟᱨᱵᱨᱤᱡᱽ ᱪᱮᱛᱟᱱ ᱟᱨᱦᱚᱸ ᱫᱚᱦᱲᱟ ᱞᱤᱧ ᱫᱮᱡᱚᱜ ᱠᱟᱱᱟ ᱞᱮᱜᱮᱢ ᱞᱮᱜᱮᱢ᱾ ᱵᱤᱨᱵᱷᱟᱱ ᱵᱟᱹᱵᱩᱭ ᱢᱟᱲᱟᱝ ᱠᱟᱱ ᱛᱟᱹᱞᱤᱧᱟ᱾ ᱟᱨ ᱱᱚᱰᱮ ᱞᱤᱧ ᱥᱮᱴᱮᱨ ᱠᱮᱜᱼᱟ᱾ ᱴᱨᱮᱱ ᱦᱤᱡᱩᱜ ᱠᱟᱱᱟ ᱱᱟᱦᱟᱜ᱾ ᱱᱚᱜᱼᱚ ᱱᱚᱝᱠᱟ ᱦᱚᱲ ᱠᱚ ᱯᱮᱨᱮᱡ ᱟᱠᱟᱱᱟ ᱯᱩᱨᱟᱹ᱾ ᱟᱛᱨᱟ ᱨᱮ ᱛᱤᱸᱜᱩ ᱠᱮᱜᱼᱟᱭ ᱴᱨᱮᱱ᱾ ᱟᱫᱚ ᱚᱱᱛᱮ ᱞᱤᱧ ᱪᱟᱞᱟᱜ ᱠᱟᱱᱟ᱾ ᱯᱩᱨᱟᱹ ᱦᱚᱲ ᱠᱚ ᱪᱟᱞᱟᱜ ᱠᱟᱱᱟ ᱟᱨ ᱟᱹᱞᱤᱧ ᱦᱚᱸᱞᱤᱧ ᱪᱟᱞᱟᱜ ᱠᱟᱱᱟ᱾ ᱯᱩᱨᱟᱹ ᱫᱚᱢᱮ ᱵᱷᱤᱲ ᱜᱮᱭᱟ ᱯᱟᱞᱮᱫ ᱱᱟᱦᱟᱜ᱾ ᱴᱷᱤᱠ ᱜᱮᱭᱟ, ᱫᱮᱞᱟ ᱵᱚᱱ ᱫᱮᱡ ᱞᱮᱱ ᱜᱮ᱾ ᱟᱨ ᱱᱤᱛᱚᱜ ᱫᱚ ᱱᱟᱦᱟᱜ ᱴᱨᱮᱱ ᱫᱚ ᱩᱰᱩᱠᱚᱜ ᱠᱟᱱᱟ ᱴᱚᱢᱯᱩᱨ ᱥᱴᱮᱥᱚᱱ ᱠᱷᱚᱱᱟᱜ᱾ ᱯᱩᱨᱟᱹ ᱨᱩᱛᱩᱡ ᱜᱮ ᱪᱟᱹᱞᱩ ᱠᱟᱜᱼᱟᱭ᱾ ᱱᱚᱜᱼᱚᱭ ᱛᱚᱨᱟ ᱱᱚᱣᱟ ᱫᱚ ᱡᱚᱛᱚ ᱠᱷᱚᱱᱟᱜ ᱡᱤᱞᱤᱧ ᱴᱮᱥᱚᱱ, ᱱᱚᱣᱟ ᱞᱤᱧ ᱵᱟᱹᱜᱤ ᱦᱚᱴᱚᱣᱟᱜ᱾ ᱨᱩᱛᱩᱡ ᱜᱮ ᱪᱟᱞᱟᱜ ᱠᱟᱱᱟ ᱢᱤᱫᱴᱟᱝ ᱴᱨᱮᱱ, ᱟᱨ ᱟᱹᱞᱤᱧ ᱦᱚᱸ ᱨᱩᱛᱩᱡ ᱜᱮᱞᱤᱧ ᱥᱮᱴᱮᱨ ᱠᱟᱱᱟ᱾ ᱱᱚᱣᱟ ᱫᱚ ᱱᱟᱦᱟᱜ ᱵᱟᱹᱞᱤ ᱪᱚᱠ ᱠᱟᱱᱟ ᱱᱟᱦᱟᱜ᱾ ᱟᱨ ᱱᱚᱰᱮ ᱱᱟᱦᱟᱜ ᱢᱤᱫᱴᱟᱝ ᱜᱟᱛᱮ ᱠᱚᱲᱟ ᱞᱤᱧ ᱛᱟᱺᱜᱤ ᱟᱠᱟᱫᱮᱭᱟ᱾ ᱟᱫᱚ ᱱᱚᱣᱟ ᱨᱮᱞ ᱜᱟᱹᱰᱤ ᱯᱟᱨᱚᱢᱚᱜ ᱠᱟᱱᱟ, ᱚᱱᱟ ᱞᱤᱧ ᱠᱚᱭᱚᱜ ᱟᱠᱟᱫᱼᱟ᱾ ᱯᱩᱨᱟᱹ ᱟᱹᱰᱤ ᱥᱯᱤᱰ ᱛᱮ ᱯᱟᱨᱚᱢᱚᱜ ᱠᱟᱱᱟ ᱵᱷᱟᱹᱭ, ᱫᱟᱜ ᱞᱮᱠᱟ᱾ ᱱᱚᱣᱟ ᱛᱟᱨᱟᱱ ᱵᱟᱹᱞᱤ ᱪᱚᱠ ᱱᱚᱣᱟ ᱫᱚ ᱱᱟᱦᱟᱜ᱾ ᱟᱨ ᱱᱚᱰᱮ ᱜᱮ ᱱᱟᱦᱟᱜ ᱞᱤᱧ ᱛᱟᱺᱜᱤ ᱟᱠᱟᱫᱮᱭᱟ, ᱛᱤᱨᱮ ᱦᱤᱡᱩᱜ ᱠᱟᱱᱟᱭ᱾ ᱛᱚ ᱯᱷᱟᱭᱱᱟᱞᱤ ᱜᱟᱛᱮ ᱠᱚ, ᱱᱚᱣᱟ ᱵᱟᱹᱞᱤ ᱜᱮ ᱩᱱᱟᱹᱜ ᱜᱟᱛᱮ ᱟᱯᱱᱟᱨ ᱜᱟᱞᱢᱟᱨᱟᱣ ᱚᱠᱛᱚ ᱠᱷᱟᱱ ᱜᱮ ᱦᱟᱱᱮ ᱯᱟᱸᱯᱚᱜᱼᱟ ᱠᱚ᱾ ᱟᱫᱚ ᱯᱷᱟᱭᱱᱟᱞᱤ ᱜᱟᱛᱮ ᱠᱚ, ᱱᱤᱛᱚᱜ ᱫᱚ ᱯᱷᱟᱭᱱᱟᱞᱤ ᱱᱟᱦᱟᱜ ᱱᱚᱣᱟ ᱵᱟᱹᱞᱤ ᱪᱚᱠ ᱥᱴᱮᱥᱚᱱ ᱥᱮᱴᱮᱨ ᱦᱩᱭ ᱟᱠᱟᱱᱟ᱾ ᱟᱨ ᱪᱮᱫ ᱠᱷᱟᱹᱛᱤᱨ ᱞᱤᱧ ᱥᱮᱴᱮᱨ ᱟᱠᱟᱱᱟ, ᱚᱱᱟ ᱠᱚᱞᱤᱧ ᱫᱮᱠᱷᱟᱣ ᱟᱯᱮᱭᱟ ᱱᱟᱦᱟᱜ᱾ ᱟᱨ ᱱᱚᱛᱮ ᱨᱮ ᱛᱟᱵᱚᱱ ᱥᱮᱫᱟᱭ ᱢᱟᱨᱮ ᱜᱟᱛᱮ ᱧᱟᱯᱟᱢ ᱦᱩᱭᱱᱟ, ᱞᱩᱠᱷᱤ ᱵᱟᱹᱵᱩ᱾ ᱟᱨ ᱱᱩᱭ ᱛᱟᱵᱚᱱ ᱫᱚ ᱧᱩᱛᱩᱢ ᱞᱟᱹᱭ ᱧᱚᱜ ᱛᱟᱢ᱾ ᱯᱚᱨᱢᱮᱥᱚᱨ᱾ ᱟᱨ ᱥᱮᱫᱟᱭ ᱡᱚᱴᱟᱣ, ᱥᱮᱫᱟᱭ ᱱᱚᱣᱟ ᱠᱚᱨᱮ ᱞᱮ ᱯᱨᱳᱜᱨᱟᱢ ᱵᱟᱲᱟᱭ ᱛᱟᱦᱮᱸᱫ᱾ ᱟᱫᱚ ᱱᱮᱛᱟᱨ ᱫᱚ ᱩᱱᱟᱹᱜ ᱵᱟᱝ ᱦᱮᱡ ᱦᱩᱭᱩᱜ ᱠᱟᱱᱟ᱾ ᱡᱟᱠ, ᱢᱚᱴᱟᱢᱩᱴᱤ ᱟᱹᱰᱤ ᱫᱤᱱ ᱯᱚᱨᱮ ᱧᱟᱯᱟᱢ ᱦᱩᱭᱱᱟ᱾ ᱢᱟ ᱪᱮᱫ ᱠᱚ ᱞᱟᱹᱭ ᱧᱚᱜ ᱛᱟᱞᱟᱝ ᱢᱮ᱾ ᱥᱟᱱᱟᱢ ᱜᱟᱛᱮ ᱠᱚ ᱵᱷᱟᱜᱮ ᱛᱟᱦᱮᱱ ᱯᱮ, ᱟᱞᱮ ᱦᱚᱸ ᱵᱷᱟᱜᱮ ᱛᱮ ᱦᱮᱱᱟᱜ ᱞᱮᱭᱟ᱾ ᱯᱨᱳᱜᱨᱟᱢ ᱠᱚᱨᱮ ᱵᱚ ᱧᱟᱯᱟᱢ ᱜᱮᱭᱟ ᱱᱟᱜ᱾ ᱴᱷᱤᱠ᱾ ᱡᱚᱦᱟᱨ ᱜᱮ᱾ ᱟᱨ ᱟᱢ ᱠᱟᱹᱴᱤᱡ ᱞᱟᱹᱭ ᱛᱟᱵᱚᱱ ᱢᱮ᱾ ᱪᱮᱫ ᱤᱧ ᱞᱟᱹᱭᱟ? ᱡᱚᱛᱚ ᱜᱮ ᱵᱷᱟᱜᱮ, ᱱᱟᱯᱟᱭ ᱵᱚ ᱛᱟᱦᱮᱱ ᱢᱟ᱾ ᱟᱫᱚ ᱛᱟᱵᱚᱱ ᱦᱟᱸᱜ ᱢᱟᱞ ᱫᱚ ᱱᱟᱦᱟᱜ ᱱᱚᱣᱟ ᱵᱷᱤᱛᱤᱨ ᱨᱮ ᱢᱮᱱᱟᱜᱼᱟ, ᱦᱮᱸ ᱪᱮ? ᱟᱫᱚ ᱱᱚᱣᱟ ᱡᱟᱠ ᱜᱮ ᱱᱟᱦᱟᱜ ᱤᱫᱤ ᱠᱟᱛᱮ ᱞᱤᱧ ᱪᱟᱞᱟᱜ ᱠᱟᱱᱟ᱾ ᱟᱫᱚ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱞᱟᱥᱴ ᱢᱩᱪᱟᱹᱫ ᱩᱛᱟᱹᱨᱤᱧ ᱫᱮᱠᱷᱟᱣ ᱯᱮᱭᱟ, ᱟᱞᱚ ᱯᱮ ᱟᱹᱲᱤᱥᱚᱜᱼᱟ, ᱦᱮᱸ ᱪᱮ? ᱧᱮᱞ ᱟᱠᱟ ᱛᱟᱦᱮᱱ ᱛᱟᱵᱚᱱ ᱯᱮ᱾ ᱱᱚᱰᱮ ᱱᱟᱦᱟᱜ ᱢᱤᱫᱴᱟᱝ ᱵᱤᱧ ᱮ ᱟᱹᱜᱩ ᱟᱠᱟᱫᱮᱭᱟ, ᱟᱭᱟᱝ ᱵᱤᱧ ᱵᱩᱥᱟᱹᱜ᱾ ᱫᱟᱜ ᱨᱤᱱᱤᱡ ᱟᱭᱟᱝ᱾ ᱦᱮᱸ? ᱩᱱᱤ ᱛᱟᱨᱟᱱ ᱧᱮᱞᱮ ᱯᱮ᱾ ᱚᱱᱟ ᱢᱟ ᱢᱮᱱᱟᱜᱼᱟ, ᱰᱟᱴᱟ ᱫᱚ ᱵᱟᱹᱱᱩᱜ ᱛᱟᱭᱟ᱾ ᱜᱚᱡ ᱟᱠᱟᱫ ᱛᱟᱭᱟ᱾ ᱪᱮᱫ ᱞᱮᱠᱟᱭ ᱫᱚᱦᱚ ᱟᱠᱟᱫᱮᱭᱟ ᱧᱮᱞᱮ ᱯᱮ᱾ ᱵᱚᱨᱚ ᱜᱮ ᱵᱩᱡᱷᱟᱹᱜ ᱠᱟᱱᱟ ᱵᱷᱟᱹᱭ᱾ ᱱᱤ᱾ ᱜᱮᱜᱮᱨ ᱦᱚᱪᱚᱣᱟᱜ ᱠᱟᱱᱟ᱾ ᱯᱟᱹᱛᱭᱟᱹᱣ ᱵᱟᱹᱱᱩᱜᱼᱟ᱾ ᱩᱱᱤ ᱥᱚᱜᱟ ᱜᱮ ᱧᱮᱞᱮ ᱯᱮ ᱚᱠᱟ ᱞᱮᱠᱟ᱾ ᱵᱟᱝ, ᱰᱟᱴᱟ ᱵᱟᱹᱱᱩᱜ ᱛᱟᱭᱟ᱾ ᱦᱮᱸ? ᱦᱳᱭ, ᱤᱱᱠᱟᱹ ᱜᱮᱵᱚᱱ ᱧᱮᱞᱮ ᱛᱟᱭᱟ᱾ ᱟᱫᱚ ᱧᱮᱞ ᱠᱮᱫᱮᱭᱟ ᱵᱚᱱ, ᱡᱟᱦᱟᱸ ᱜᱮᱵᱚᱱ ᱮᱢ ᱧᱚᱜ ᱟᱭᱟ ᱵᱟᱥᱮ᱾ ᱟᱫᱚ ᱛᱟᱵᱚᱱ ᱵᱟᱹᱞᱤᱪᱚᱠ ᱠᱷᱚᱱᱟᱜ ᱨᱩᱣᱟᱹᱲ ᱠᱟᱛᱮ ᱱᱚᱣᱟ ᱫᱚ ᱱᱟᱦᱟᱜ ᱠᱷᱚᱲᱚᱜᱽᱯᱩᱨ ᱴᱮᱥᱚᱱ ᱞᱤᱧ ᱥᱮᱴᱮᱨ ᱟᱠᱟᱫᱼᱟ᱾ ᱟᱨ ᱠᱷᱚᱲᱚᱜᱽᱯᱩᱨ ᱴᱮᱥᱚᱱ ᱨᱮ ᱟᱬᱜᱚ ᱠᱟᱛᱮ ᱱᱚᱣᱟ ᱫᱚ ᱱᱟᱦᱟᱜ ᱞᱤᱯᱷᱴ ᱨᱮᱞᱤᱧ ᱫᱮᱡᱚᱜ ᱠᱟᱱᱟ ᱱᱟᱦᱟᱜ᱾ ᱯᱳᱭᱞᱳ ᱵᱟᱨ ᱱᱟᱦᱟᱜ ᱱᱚᱣᱟ ᱚᱱᱟ ᱥᱩᱭᱤᱪ ᱵᱟᱞᱟ ᱞᱤᱯᱷᱴ, ᱦᱮᱸ ᱪᱮ, ᱟᱡ ᱛᱮᱜᱮ ᱚᱱᱟ ᱨᱟᱠᱟᱵ ᱫᱚ᱾ ᱯᱷᱚᱸ ᱠᱚᱨᱮ ᱢᱤᱫᱴᱟᱝ ᱵᱩᱲᱦᱤ ᱵᱟᱭ ᱥᱟᱦᱚᱵ ᱞᱮᱱᱟ ᱱᱩᱭ ᱫᱚ᱾ ᱟᱫᱚ ᱴᱷᱤᱠ ᱜᱮᱭᱟ ᱛᱟᱵᱚᱱ, ᱱᱚᱣᱟ ᱯᱳᱭᱞᱳ ᱵᱟᱨ ᱮᱠᱥᱯᱮᱨᱤᱢᱮᱱᱴ ᱦᱩᱭᱩᱜ ᱠᱟᱱᱟ ᱱᱟᱦᱟᱜ, ᱪᱮᱫ ᱞᱮᱠᱟ ᱵᱩᱡᱷᱟᱹᱜ ᱠᱟᱱᱟ᱾ ᱟᱡ ᱛᱮᱜᱮ ᱨᱟᱠᱟᱵ ᱠᱟᱱᱟ ᱵᱷᱟᱹᱭ᱾ ᱨᱟᱠᱟᱵ ᱦᱩᱭᱱᱟᱞᱮ ᱯᱟᱞᱮᱫ ᱱᱟᱦᱟᱜ᱾ ᱵᱟᱭ ᱴᱷᱤᱠᱟᱹᱜ ᱠᱟᱱᱟ, ᱨᱟᱠᱟᱵ ᱠᱟᱱᱟ ᱥᱮ ᱵᱟᱭ ᱨᱟᱠᱟᱵ ᱠᱟᱱᱟ, ᱪᱮᱫ ᱦᱚᱸ ᱵᱟᱭ ᱴᱷᱤᱠᱟᱹᱜ ᱠᱟᱱᱟ᱾ ᱨᱟᱠᱟᱵ ᱦᱩᱭᱱᱟᱞᱮ ᱯᱟᱞᱮᱫ᱾ ᱦᱚᱸ, ᱥᱮᱴᱮᱨ ᱮᱱᱟᱞᱮ, ᱟᱬᱜᱚᱱ ᱠᱟᱱᱟᱞᱮ ᱱᱤᱛᱚᱜ ᱫᱚ᱾ ᱴᱟᱴᱟ᱾ ᱟᱫᱚ ᱛᱟᱵᱚᱱ ᱯᱷᱟᱭᱱᱟᱞᱤ ᱜᱟᱛᱮ ᱠᱚ, ᱱᱤᱛᱚᱜ ᱱᱟᱦᱟᱜ ᱯᱷᱟᱭᱱᱟᱞᱤ ᱚᱲᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱵᱟᱹᱞᱤᱪᱚᱠ ᱠᱷᱚᱱᱟᱜ ᱟᱨ ᱦᱚᱨ ᱠᱚᱨᱮ ᱱᱟᱦᱟᱜ ᱵᱟᱝ ᱵᱞᱚᱜᱤᱝ ᱦᱩᱭ ᱞᱮᱱᱟ᱾ ᱟᱨ ᱟᱹᱰᱤ ᱡᱳᱨᱮ ᱫᱟᱜᱮᱜᱼᱟ, ᱯᱩᱨᱟᱹ ᱫᱟᱜ ᱫᱟᱜ ᱛᱮ ᱥᱮᱴᱮᱨ ᱦᱩᱭᱱᱟ, ᱯᱩᱨᱟᱹ ᱞᱚᱦᱚᱫ ᱦᱩᱭ ᱟᱠᱟᱱᱟ᱾ ᱱᱤᱛᱚᱜ ᱫᱚ ᱯᱩᱨᱟᱹ ᱟᱹᱭᱩᱵ ᱮᱱᱟ ᱟᱨ ᱯᱩᱨᱟᱹ ᱞᱚᱦᱚᱫ ᱞᱚᱦᱚᱫ ᱛᱮ ᱦᱮᱡ ᱦᱩᱭ ᱟᱠᱟᱱᱟ᱾ ᱟᱨ ᱵᱟᱦᱨᱮ ᱫᱚ ᱯᱩᱨᱟᱹᱭ ᱫᱟᱜᱮᱫ ᱜᱮᱭᱟ᱾ ᱱᱚᱜᱼᱚᱭ ᱛᱟᱵᱚᱱ ᱯᱩᱨᱟᱹ ᱡᱚᱨᱚᱜ ᱠᱟᱱ ᱜᱮᱭᱟ ᱥᱟᱛᱮ ᱠᱚᱨᱮ ᱠᱷᱚᱱᱟᱜ ᱱᱤᱛᱚᱜ ᱱᱟᱥᱮᱱᱟᱜ ᱴᱟᱯᱟᱠ ᱴᱩᱯᱩᱠ᱾ ᱟᱨ ᱦᱟᱱᱛᱮ ᱨᱮᱦᱚᱸᱭ ᱫᱟᱜᱮᱫ ᱜᱮᱭᱟ, ᱵᱟᱝ ᱧᱮᱞ ᱴᱷᱤᱠᱟᱹᱜ ᱠᱟᱱᱟ᱾ ᱟᱫᱚ ᱞᱩᱜᱽᱲᱤ ᱠᱚᱫᱚ ᱞᱚᱦᱚᱫ ᱪᱟᱵᱟ ᱟᱠᱟᱱᱟ ᱚᱱᱮ ᱚᱱᱠᱟ ᱵᱟᱦᱨᱮ ᱨᱮ᱾ ᱛᱟᱵᱚᱱ ᱱᱤᱛᱚᱜ ᱫᱚ ᱚᱠᱛᱚ ᱥᱮᱴᱮᱨ ᱟᱠᱟᱱᱟ ᱱᱟᱜ ᱪᱮᱫ ᱡᱤᱱᱤᱥ ᱟᱹᱜᱩ ᱦᱩᱭ ᱟᱠᱟᱱᱟ ᱚᱱᱟ ᱫᱮᱠᱷᱟᱣ ᱨᱮᱱᱟᱜ, ᱦᱮᱸ ᱪᱮ᱾ ᱛᱚ ᱫᱮᱞᱟ ᱵᱚᱱ ᱟᱫᱚ ᱵᱚᱱ ᱧᱮᱞ ᱩᱛᱟᱹᱨ ᱨᱮᱜᱮ ᱪᱮᱫ ᱡᱤᱱᱤᱥ ᱠᱟᱱᱟ ᱱᱟᱦᱟᱜ᱾ ᱟᱫᱚ ᱤᱧ ᱵᱟᱵᱟ ᱱᱟᱦᱟᱜ ᱮ ᱩᱰᱩᱠᱟ ᱚᱱᱟ ᱫᱚ ᱱᱟᱦᱟᱜ, ᱦᱮᱸ ᱪᱮ᱾ ᱱᱚᱜᱼᱚᱭ ᱛᱟᱵᱚᱱ ᱚᱱᱟ ᱡᱤᱱᱤᱥ ᱫᱚ ᱱᱚᱜᱼᱚ ᱱᱟ ᱵᱮᱜᱽ ᱨᱮ ᱫᱟᱜ ᱛᱮ ᱱᱚᱜᱼᱚ ᱱᱚᱝᱠᱟ ᱞᱚᱦᱚᱫ ᱟᱠᱟᱱᱟ, ᱠᱚᱞᱚᱨ ᱠᱚ ᱵᱚᱫᱚᱞ ᱧᱚᱜ ᱟᱠᱟᱱᱟ ᱮᱱᱟᱝ ᱠᱚᱨᱮ ᱠᱷᱚᱱᱟᱜ ᱫᱚ᱾ ᱟᱫᱚ ᱩᱰᱩᱠᱮᱫ ᱛᱟᱵᱚᱱᱟ ᱱᱟᱦᱟᱜ ᱤᱧ ᱵᱟᱵᱟ᱾ ᱤᱫᱤᱭᱮᱫᱼᱟᱭ ᱯᱩᱨᱟᱹ᱾ ᱟᱨ ᱱᱚᱰᱮ ᱛᱟᱵᱚᱱ ᱯᱮᱰ ᱱᱟᱦᱟᱜ ᱮ ᱵᱟᱹᱭᱥᱟᱹᱣ ᱠᱟᱜᱼᱟ᱾ ᱟᱨ ᱱᱚᱣᱟ ᱦᱚᱸᱭ ᱩᱰᱩᱠᱟ, ᱱᱚᱣᱟ ᱦᱚᱸᱭ ᱡᱚᱭᱮᱱᱴᱟ ᱱᱟᱦᱟᱜ᱾ ᱪᱮᱫ ᱠᱟᱱᱟ ᱱᱟᱦᱟᱜ ᱧᱮᱞᱟᱵᱚᱱ᱾ ᱚᱱᱟ ᱫᱚ ᱱᱚᱰᱮ ᱠᱚ ᱡᱚᱭᱮᱱᱴᱟ ᱪᱮᱛᱟ, ᱦᱟᱱᱮ ᱛᱟᱨᱟᱱ ᱚᱱᱟ ᱡᱤᱱᱤᱥ ᱫᱚ, ᱱᱚᱣᱟ ᱫᱚᱠᱚ ᱢᱮᱛᱟᱜᱼᱟ ᱠᱣᱟᱰ ᱯᱮᱰ, ᱦᱮᱸ ᱪᱮ᱾ ᱟᱨ ᱱᱚᱣᱟ ᱫᱚ ᱱᱚᱣᱟ ᱯᱮᱰ ᱥᱟᱞᱟᱜ ᱱᱟᱦᱟᱜ ᱱᱚᱣᱟ ᱯᱩᱱᱭᱟ ᱡᱟᱦᱟᱸ ᱴᱨᱤᱜᱟᱨ ᱢᱮᱱᱟᱜ ᱫᱚ, ᱮᱠᱥᱴᱟᱨᱱᱟᱞ ᱴᱨᱤᱜᱟᱨ, ᱱᱚᱣᱟ ᱫᱚ ᱱᱟᱦᱟᱜ ᱟᱣᱩᱴᱯᱩᱴ ᱠᱟᱱᱟ ᱱᱟᱦᱟᱜ, ᱱᱚᱰᱮ ᱱᱟᱦᱟᱜ ᱤᱱᱯᱩᱴ ᱢᱮᱱᱟᱜᱼᱟ, ᱦᱮᱸ ᱪᱮ᱾ ᱱᱚᱜᱼᱚᱭ ᱛᱟᱨᱟᱱ ᱴᱨᱤᱜᱟᱨ ᱤᱱᱯᱩᱴ, ᱱᱚᱣᱟ ᱫᱚ ᱱᱟᱦᱟᱜ ᱟᱣᱩᱴᱯᱩᱴ ᱠᱟᱱᱟ ᱱᱟᱦᱟᱜ᱾ ᱱᱚᱰᱮ ᱠᱷᱚᱱᱟᱜ ᱱᱚᱰᱮ ᱤᱱᱯᱩᱴ ᱟᱵᱚᱱ ᱟᱨ ᱱᱚᱰᱮ ᱠᱷᱚᱱᱟᱜ ᱦᱟᱸᱰᱮ ᱵᱚᱱ ᱟᱣᱩᱴᱯᱩᱴ ᱜᱚᱫ ᱠᱟᱜᱼᱟ ᱱᱟᱦᱟᱜ᱾ ᱛᱚ ᱤᱧ ᱵᱟᱵᱟᱭ ᱞᱟᱜᱟᱣᱮᱜᱼᱟ᱾ ᱮᱠ ᱫᱚ ᱮᱠ ᱨᱮ, ᱫᱩᱭ ᱫᱚ ᱫᱩᱭ ᱨᱮ, ᱛᱤᱱ ᱫᱚ ᱛᱤᱱ ᱨᱮ, ᱪᱟᱨ ᱫᱚ ᱪᱟᱨ ᱨᱮ, ᱦᱮᱸ? ᱱᱚᱣᱟ ᱡᱟᱦᱟᱱᱟᱜ ᱥᱴᱮᱨᱤᱭᱳ ᱠᱳᱰ ᱢᱮᱱᱟᱜ ᱫᱚ, ᱱᱚᱣᱟ ᱫᱚ ᱯᱮᱰ ᱨᱮ ᱞᱟᱜᱟᱜᱼᱟ᱾ ᱱᱚᱣᱟ ᱫᱚ ᱥᱴᱮᱨᱤᱭᱳ ᱠᱟᱱᱟ ᱱᱟᱦᱟᱜ, ᱡᱟᱦᱟᱸ ᱵᱟᱨᱭᱟ ᱢᱮᱱᱟᱜ ᱫᱚ, ᱦᱮᱸ ᱪᱮ? ᱱᱚᱣᱟ ᱫᱚ ᱢᱚᱱᱳ, ᱢᱚᱱᱳ ᱫᱚ ᱦᱟᱱᱟ ᱫᱷᱟᱨᱮ᱾ ᱱᱚᱣᱟ ᱢᱤᱫᱴᱮᱱ ᱮᱢ ᱥᱟᱵ ᱠᱮᱜᱼᱟ᱾ ᱦᱳᱭ, ᱥᱴᱮᱨᱤᱭᱳ ᱫᱚ ᱯᱮᱰ ᱫᱷᱟᱨᱮ ᱟᱨ ᱢᱚᱱᱳ ᱫᱚ ᱦᱟᱱᱟ ᱠᱣᱟᱰ ᱯᱮᱰ, ᱦᱳᱭ᱾ 1 ᱱᱚᱢᱵᱚᱨ ᱨᱮ ᱞᱟᱜᱟᱣ ᱢᱮ᱾ ᱯᱩᱨᱟᱹ ᱫᱩᱢ ᱠᱷᱩᱢᱮ ᱪᱷᱩᱴᱟᱹᱣ ᱠᱟᱱᱟ, ᱯᱩᱨᱟᱹ ᱥᱟᱸᱭ ᱥᱟᱸᱭ᱾ 2 ᱱᱚᱢᱵᱚᱨ ᱨᱮ ᱵᱮᱥ ᱞᱮᱠᱟ ᱯᱩᱨᱟᱹ ᱴᱷᱮᱞᱟᱣ ᱵᱷᱤᱲᱟᱹᱣ ᱠᱟᱱ ᱛᱚ, ᱞᱩᱡᱽ ᱟᱞᱚ ᱛᱟᱦᱮᱱ ᱢᱟ᱾ ᱟᱫᱚ ᱛᱟᱵᱚ ᱱᱤᱛᱚᱜ ᱫᱚᱭ ᱞᱟᱜᱟᱣ ᱦᱩᱭ ᱠᱮᱜᱼᱟ, ᱟᱨ ᱱᱚᱣᱟ ᱫᱚ ᱱᱟᱦᱟᱜ ᱞᱟᱛᱟᱨ ᱧᱚᱜ ᱟᱠᱟᱱᱟ᱾ ᱟᱫᱚ ᱱᱤᱛᱚᱜ ᱫᱚ ᱱᱟᱦᱟᱜ ᱥᱴᱟᱱᱰ ᱵᱟᱵᱚᱱ ᱞᱟᱜᱟᱣᱮᱜᱼᱟ, ᱠᱷᱟᱹᱞᱤ ᱟᱯᱮ ᱫᱮᱠᱷᱟᱣ ᱞᱟᱹᱜᱤᱫ ᱜᱮ ᱱᱟᱦᱟᱜ ᱱᱤᱭᱟᱹ ᱛᱮᱫ ᱜᱮ ᱫᱮᱠᱷᱟᱣ ᱦᱩᱭᱩᱜ ᱠᱟᱱᱟ᱾ ᱱᱚᱣᱟ ᱜᱟᱸᱰᱚ ᱪᱮᱛᱟᱱ ᱠᱚᱨᱮ ᱦᱚᱸ ᱟᱵᱚᱣᱟᱜ ᱫᱚ ᱜᱟᱱᱚᱜ ᱜᱮᱭᱟ, ᱦᱮᱸ ᱪᱮ? ᱦᱚᱸ᱾ ᱥᱟᱵ ᱢᱮ ᱱᱚᱣᱟ, ᱯᱟᱠᱲᱚ ᱤᱥᱠᱚ, ᱤᱥᱢᱮ ᱨᱟᱠᱷᱚ᱾ ᱵᱟᱨ, ᱚᱱᱛᱟᱢ᱾ ᱚᱱ ᱢᱮ, ᱚᱱ ᱢᱮ᱾ ᱥᱮ ᱢᱮᱱᱟᱜᱼᱟ ᱥᱮ ᱵᱟᱝ? ᱥᱮ ᱥᱟᱰᱮ ᱛᱟᱢ᱾ ᱱᱚᱣᱟ ᱪᱮᱛᱟᱱ ᱨᱮᱱᱟᱜ ᱢᱟᱲᱟᱝ ᱫᱟᱞ ᱛᱟᱢ ᱥᱮ ᱥᱟᱰᱮ ᱠᱟᱱᱟ ᱥᱮ ᱵᱟᱝ? ᱥᱟᱰᱮ ᱠᱟᱱᱟ? ᱟᱫᱚ ᱱᱟᱦᱟᱜ ᱛᱟᱵᱚ ᱱᱚᱣᱟ ᱫᱚ ᱱᱤᱛᱚᱜ ᱱᱟᱦᱟᱜ ᱥᱤᱴᱤᱝ ᱯᱟᱲᱟᱜᱼᱟ, ᱦᱮᱸ ᱪᱮ? ᱟᱫᱚ ᱵᱟᱝ ᱥᱮᱴᱤᱝ ᱠᱟᱱᱟ, ᱟᱫᱚ ᱥᱮᱴᱤᱝ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱦᱩᱭᱩᱜ ᱠᱟᱱᱟ, ᱦᱮᱸ ᱪᱮ᱾ ᱟᱫᱚ ᱱᱮᱠᱥᱴ ᱵᱷᱤᱰᱤᱭᱳ ᱱᱟᱦᱟᱜ ᱤᱧ ᱵᱮᱱᱟᱣ ᱛᱟᱵᱚᱱᱟ ᱱᱟᱦᱟᱜ ᱰᱟᱭᱨᱮᱠᱴ ᱡᱟᱛᱨᱟ ᱯᱟᱨᱴᱤ ᱨᱮ᱾ ᱟᱨ ᱱᱤᱭᱟᱹ ᱦᱚᱸ ᱱᱟᱦᱟᱜ ᱤᱧ ᱞᱟᱹᱭ ᱟᱯᱮ ᱠᱟᱱ ᱛᱟᱵᱚ ᱚᱠᱟᱨᱤᱧ ᱡᱟᱛᱨᱟᱭᱮᱜᱼᱟ, ᱦᱮᱸ ᱪᱮ᱾ ᱟᱨ ᱱᱮᱥ ᱫᱚ ᱱᱟᱦᱟᱜ ᱡᱟᱛᱨᱟ ᱦᱩᱭᱩᱜ ᱠᱟᱱᱟ ᱞᱚᱠᱷᱚᱱ ᱢᱩᱨᱢᱩ ᱞᱟᱹᱭᱦᱟᱹ ᱵᱟᱵᱟ, ᱦᱮᱸ ᱪᱮ᱾ ᱵᱚᱱ ᱠᱚᱨᱟᱣᱮᱜᱼᱟ ᱦᱟᱸᱜ ᱡᱟᱛᱨᱟ ᱡᱚᱜᱽᱫᱷᱚᱞᱟ ᱨᱮ᱾ ᱟᱨ ᱜᱟᱯᱟ ᱜᱮ ᱱᱟᱦᱟᱜ ᱵᱚᱱ ᱪᱟᱞᱟᱜ ᱠᱟᱱᱟ, ᱵᱟᱝᱟ, ᱛᱮᱦᱮᱧ ᱫᱚ ᱱᱟᱦᱟᱜ 25, ᱜᱟᱯᱟ ᱫᱚ 26, ᱢᱮᱭᱟᱝ ᱱᱟᱦᱟᱜ ᱵᱚᱱ ᱪᱟᱞᱟᱜ ᱠᱟᱱᱟ ᱱᱟᱦᱟᱜ ᱠᱮᱢᱯ᱾